ᱛᱮᱦᱮᱧᱟᱜ ᱦᱩᱰᱤᱧ ᱠᱟᱹᱦᱱᱤ ᱯᱷᱩᱞᱢᱩᱱᱤ᱾ ᱚᱱᱚᱞᱤᱭᱟᱹ ᱢᱟᱹᱱ ᱮᱵᱷᱮᱱ ᱠᱩᱭᱞᱤ ᱥᱚᱨᱮᱱ᱾ ᱡᱚᱦᱟᱨ ᱜᱮ ᱥᱟᱱᱟᱢ ᱠᱚ, ᱤᱧ ᱜᱮ ᱟᱯᱮ ᱠᱚᱭᱤᱡ ᱯᱷᱩᱞᱢᱩᱱᱤ᱾ ᱛᱮᱦᱮᱧᱟᱜ ᱛᱤᱨᱞᱟᱹ ᱟᱲᱟᱝ ᱯᱟᱨᱴ 2 ᱨᱮᱵᱚᱱ ᱟᱸᱡᱚᱢᱟ ᱤᱧᱟᱜ ᱵᱟᱯᱞᱟ ᱡᱤᱭᱚᱱ᱾ ᱮᱱᱮᱜᱮ HS ᱮᱢᱚᱜ ᱫᱮᱞᱟ ᱫᱤᱞᱤ᱾ ᱤᱥᱠᱩᱞ ᱨᱮᱱᱟᱜ 12,000 ᱴᱟᱠᱟ ᱧᱟᱢ ᱠᱟᱛᱮ ᱢᱤᱫᱴᱟᱝ ᱥᱟᱢᱥᱩᱝ ᱢᱳᱵᱟᱭᱤᱞ ᱤᱧ ᱦᱟᱛᱟᱣ ᱟᱱᱟ᱾ ᱵᱤᱱᱤᱰ ᱢᱩᱪᱟᱹᱫ ᱥᱟᱶ ᱥᱟᱶᱛᱮ ᱤᱧ ᱠᱟᱹᱠᱤ ᱱᱟᱣᱟ ᱯᱮᱲᱟᱭ ᱟᱹᱜᱩ ᱠᱮᱫ ᱠᱚᱣᱟ᱾ ᱯᱟᱹᱭᱞᱟᱹ ᱧᱮᱯᱮᱞ ᱨᱮᱜᱮ ᱠᱚ ᱠᱩᱥᱤᱭᱮᱱᱟ᱾ ᱤᱧ ᱟᱭᱳ ᱵᱟᱵᱟ ᱦᱚᱸᱠᱤᱱ ᱠᱩᱥᱤ ᱨᱟᱹᱡᱤᱭᱮᱱᱟ᱾ ᱜᱚᱝ ᱠᱟᱫᱤᱧᱟ ᱠᱚ ᱦᱟᱱᱮ ᱵᱤᱞᱟᱹᱛ ᱫᱤᱥᱚᱢ ᱨᱮ᱾ ᱫᱤᱱᱟᱹᱢ ᱜᱮ ᱠᱟᱹᱢᱤ ᱧᱟᱢᱚᱜᱼᱟ᱾ ᱨᱮᱸᱜᱮᱡ ᱦᱚᱲ ᱦᱚᱸᱢ ᱠᱤᱥᱟᱹᱲᱚᱜᱼᱟ᱾ ᱯᱟᱹᱭᱞᱟᱹ ᱯᱟᱹᱭᱞᱟᱹ ᱪᱷᱟᱛᱟ ᱫᱟᱨᱮ ᱛᱤᱧ ᱫᱚ ᱦᱟᱺᱰᱤ ᱯᱟᱹᱣᱨᱟᱹ ᱮᱠᱟᱞ ᱜᱮ ᱵᱟᱭ ᱡᱚᱴᱮᱫ ᱛᱟᱦᱮᱸᱫ᱾ ᱛᱟᱭᱚᱢ ᱛᱮᱫᱚ ᱫᱚᱢᱮ ᱧᱩᱭ ᱮᱦᱚᱵ ᱠᱮᱫᱟ᱾ ᱠᱟᱹᱢᱤ ᱠᱟᱹᱢᱤ ᱛᱮ ᱦᱚᱲᱢᱚ ᱠᱚ ᱥᱟᱱᱟᱢ ᱦᱮᱸᱫᱮ ᱪᱟᱵᱟᱭᱮᱱ ᱛᱤᱧᱟ᱾ ᱨᱳᱡᱽᱜᱟᱨ ᱟᱹᱜᱩᱭᱟᱹᱧ ᱤᱧ ᱫᱚ, ᱟᱨ ᱟᱡ ᱫᱚᱭ ᱠᱷᱚᱨᱚᱪᱟ᱾ ᱯᱟᱹᱣᱨᱟᱹ ᱦᱟᱺᱰᱤ ᱨᱮ ᱥᱟᱨᱟ ᱜᱷᱟᱹᱲᱤᱭ ᱡᱚᱵᱮ ᱠᱚᱜᱼᱟ᱾ ᱵᱟᱪᱚᱠᱮ ᱠᱷᱟᱱᱮᱢ ᱟᱡ ᱜᱮᱭ ᱫᱟᱫᱟᱞᱟ᱾ ᱥᱟᱦᱟᱣ ᱠᱟᱛᱤᱧ ᱛᱟᱦᱮᱸ ᱞᱮᱱᱟ᱾ ᱯᱟᱹᱛᱭᱟᱹᱣ ᱛᱟᱦᱮᱸ ᱠᱟᱱ ᱛᱤᱧᱟ ᱢᱤᱫ ᱫᱤᱱ ᱵᱟᱝ ᱢᱤᱫ ᱫᱤᱱ ᱦᱤᱞᱳᱜ ᱮ ᱥᱩᱫᱷᱨᱟᱹᱜ ᱜᱮᱭᱟ ᱯᱟᱞᱮᱱ᱾ ᱢᱮᱱᱠᱷᱟᱱ ᱟᱹᱰᱤ ᱢᱟᱨᱟᱝ ᱟᱡᱟᱨ ᱨᱮᱭ ᱯᱟᱲᱟᱣ ᱮᱱᱟ᱾ ᱰᱟᱠᱛᱟᱨ ᱴᱷᱮᱱ ᱨᱟᱱ ᱢᱩᱨᱜᱟᱹᱱ ᱛᱮ ᱴᱟᱠᱟ ᱯᱩᱭᱥᱟᱹ ᱥᱟᱱᱟᱢᱟᱜ ᱤᱧ ᱪᱟᱵᱟ ᱠᱮᱫᱟ᱾ ᱮᱱᱛᱮ ᱨᱮᱦᱚᱸ ᱪᱷᱟᱛᱟ ᱫᱟᱨᱮ ᱛᱤᱧ ᱫᱚ ᱵᱟᱹᱧ ᱵᱟᱧᱪᱟᱣ ᱫᱟᱲᱮᱭᱟᱫᱮ ᱜᱮᱭᱟ᱾ ᱞᱟᱹᱭ ᱞᱟᱹᱭᱛᱮ ᱯᱷᱩᱞᱢᱩᱱᱤᱭᱟᱜ ᱢᱮᱫ ᱠᱷᱚᱱ ᱢᱮᱫ ᱫᱟᱜ ᱡᱚᱨᱚᱭᱮᱱ ᱛᱟᱭᱟ᱾ ᱢᱮᱫ ᱫᱟᱜ ᱡᱚᱫ ᱥᱟᱢᱴᱟᱣ ᱠᱟᱛᱮᱭ ᱢᱮᱱ ᱠᱮᱫᱟ, ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫ ᱮᱫᱟ᱾ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱰᱟᱭ ᱦᱚᱪᱚᱧ ᱯᱮ᱾ ᱟᱨ ᱦᱮᱸ, ᱱᱚᱝᱠᱟ ᱜᱮ ᱡᱩᱫᱤ ᱛᱤᱨᱞᱟᱹ ᱠᱚᱣᱟᱜ ᱠᱟᱛᱷᱟ ᱟᱸᱡᱚᱢ ᱥᱟᱱᱟ ᱯᱮᱭᱟ, ᱮᱱᱠᱷᱟᱱ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱛᱮᱦᱮᱧ ᱞᱮᱠᱟ ᱫᱚ ᱜᱚᱰ ᱡᱚᱦᱟᱨ᱾ ᱧᱮᱞ ᱧᱮᱞᱛᱮ ᱯᱷᱩᱞᱢᱩᱱᱤ ᱨᱮᱱ ᱥᱟᱵᱥᱠᱨᱟᱭᱵᱟᱨ ᱠᱚ 1 ᱞᱟᱠᱷ ᱠᱚ ᱯᱟᱨᱚᱢ ᱠᱮᱫᱟ᱾ ᱥᱤᱞᱵᱷᱟᱨ ᱯᱞᱮ ᱵᱚᱴᱚᱢ ᱦᱚᱸ ᱥᱮᱴᱮᱨ ᱟᱫᱮᱭᱟ᱾ ᱟᱹᱰᱤ ᱨᱟᱹᱥᱠᱟᱹᱭᱮᱱᱟ᱾ ᱤᱭᱩᱴᱩᱵᱽ ᱨᱮᱱᱟᱜ ᱯᱩᱭᱥᱟᱹ ᱛᱮ ᱨᱮᱸᱜᱮᱡ ᱱᱟᱪᱟᱨ ᱦᱚᱲ ᱠᱚ ᱥᱟᱦᱟᱡᱽᱡᱚ ᱨᱮᱱᱟᱜ ᱮ ᱠᱩᱨᱩᱢᱩᱴᱩ ᱠᱮᱫᱟ᱾ ᱱᱟᱪᱟᱨ ᱦᱚᱲ ᱠᱚ ᱥᱟᱦᱟᱡᱽᱡᱚ ᱧᱟᱢ ᱠᱟᱛᱮ ᱟᱹᱰᱤ ᱟᱸᱴ ᱠᱚ ᱨᱟᱹᱥᱠᱟᱹᱭᱮᱱᱟ᱾ ᱥᱟᱶᱛᱮ ᱯᱷᱩᱞᱢᱩᱱᱤ ᱦᱚᱸ ᱡᱮᱞᱮᱧ ᱡᱤᱣᱤ ᱞᱟᱹᱜᱤᱫ ᱛᱷᱩᱢ ᱠᱚ ᱮᱢᱟᱫᱮᱭᱟ᱾ ᱪᱟᱸᱫᱳᱭ ᱥᱮᱯᱮᱧ ᱠᱟᱢ ᱢᱟ ᱵᱟᱲᱮ᱾ ᱛᱮᱦᱮᱧᱟᱜ ᱦᱩᱰᱤᱧ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱥᱟᱭᱟᱹᱧ ᱠᱟᱹᱦᱱᱤ ᱯᱮ ᱠᱩᱥᱤ ᱠᱟᱫᱟ, ᱮᱱᱠᱷᱟᱱ ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾